ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱹᱰᱤᱜᱟᱱ ᱦᱚᱲ ᱱᱤᱛᱚᱜ ᱡᱟᱦᱟᱸᱭ ᱠᱚᱯᱮ ᱧᱮᱞᱮᱜᱼᱟ, ᱢᱚᱱᱮ ᱢᱚᱱᱮ ᱛᱮᱯᱮ ᱵᱷᱟᱹᱵᱤᱭᱮᱜᱼᱟ, ᱱᱩᱭ ᱵᱟᱦᱟᱫᱩᱨ ᱫᱟ ᱫᱚ ᱪᱮᱫ ᱠᱷᱟᱹᱛᱤᱨ ᱱᱚᱝᱠᱟ ᱛᱤᱸᱜᱩ ᱠᱟᱛᱮᱫ ᱫᱚ, ᱴᱚᱨᱪ ᱥᱟᱵ ᱠᱟᱛᱮᱫ ᱮ ᱛᱤᱸᱜᱩ ᱟᱠᱟᱱ ᱛᱮ ᱟᱹᱰᱤ ᱵᱟᱹᱭ ᱵᱟᱹᱭ ᱮ ᱨᱚᱲᱮᱫ? ᱟᱹᱰᱤᱜᱟᱱ ᱦᱚᱲ ᱯᱮ ᱵᱷᱟᱹᱵᱤᱭᱮᱜᱼᱟ, ᱴᱚᱨᱪ ᱥᱟᱵ ᱠᱟᱛᱮᱫ ᱮ ᱛᱤᱸᱜᱩ ᱟᱠᱟᱱᱟᱭ, ᱵᱟᱹᱭ ᱵᱟᱹᱭ ᱮ ᱨᱚᱲᱮᱫᱼᱟᱭ, ᱪᱮᱫ ᱠᱷᱟᱹᱛᱤᱨ? ᱱᱚᱣᱟ ᱨᱮᱱᱟᱜ ᱠᱟᱨᱚᱱ ᱫᱚ ᱢᱤᱫᱴᱟᱝ ᱜᱮᱭᱟ, ᱠᱟᱨᱚᱱ ᱫᱚ ᱴᱮᱱᱥᱚᱱ, ᱟᱹᱰᱤ ᱢᱟᱨᱟᱝ ᱴᱮᱱᱥᱚᱱ᱾ ᱱᱚᱜᱼᱚᱭ ᱴᱚᱨᱪ ᱯᱮ ᱧᱮᱞᱮᱜᱼᱟ, ᱦᱟᱯᱮ ᱦᱟᱯᱮ ᱡᱩᱞᱮᱜᱼᱟ᱾ ᱱᱚᱜᱼᱚᱭ ᱯᱮ ᱧᱮᱞᱮᱜᱼᱟ ᱛᱚ, ᱱᱚᱜᱼᱚᱭ ᱴᱚᱨᱪ ᱯᱮ ᱧᱮᱞᱮᱜᱼᱟ, ᱧᱮᱞ ᱧᱟᱢᱮᱜᱼᱟ ᱯᱮ ᱴᱚᱨᱪ? ᱱᱚᱜᱼᱚᱭ ᱱᱤᱛᱤᱧ ᱴᱚᱨᱪ ᱠᱮᱜᱼᱟ᱾ ᱛᱚ ᱤᱧᱟᱹᱜ ᱴᱮᱱᱥᱚᱱ, ᱱᱤᱛᱟᱜ ᱴᱮᱱᱥᱚᱱ ᱦᱩᱭᱩᱜ ᱠᱟᱱ ᱛᱤᱧᱟᱹ, ᱱᱚᱣᱟ ᱫᱚ ᱧᱤᱫᱟᱹ ᱵᱮᱲᱟ ᱱᱚᱣᱟ ᱵᱷᱤᱰᱤᱭᱳᱧ ᱵᱮᱱᱟᱣᱮᱜᱼᱟ, ᱞᱟᱭᱤᱴ ᱤᱧ ᱡᱩᱞ ᱠᱟᱜᱼᱟ᱾ ᱡᱩᱫᱤ ᱞᱟᱭᱤᱴ ᱤᱞᱮᱠᱴᱨᱤᱠ ᱡᱩᱫᱤ ᱥᱟᱸᱜᱮ ᱥᱟᱝ ᱴᱟᱴᱠᱟ ᱜᱮ ᱪᱟᱞᱟᱜᱼᱟ, ᱧᱩᱛ ᱨᱮ ᱪᱮᱫ ᱤᱧ ᱪᱤᱠᱟᱹᱭᱟ? ᱧᱩᱛ ᱨᱮ ᱪᱮᱫ ᱦᱚᱸ ᱪᱤᱠᱟᱹ ᱢᱟ ᱵᱟᱝ ᱜᱟᱱᱚᱜᱼᱟ᱾ ᱚᱱᱟ ᱠᱷᱟᱹᱛᱤᱨ ᱴᱚᱨᱪ ᱤᱧ ᱥᱟᱵ ᱠᱟᱜᱼᱟ᱾ ᱡᱩᱫᱤ ᱪᱟᱞᱟᱜᱼᱟ, ᱱᱚᱣᱟ ᱛᱮ ᱨᱮᱦᱚᱸᱧ ᱴᱚᱨᱪ ᱧᱚᱜᱟ, ᱱᱤᱭᱟᱹ ᱛᱮ ᱨᱮᱦᱚᱸ ᱴᱚᱨᱪ ᱠᱟᱛᱮ ᱨᱮᱦᱚᱸ ᱵᱷᱤᱰᱤᱭᱳᱧ ᱯᱩᱨᱟᱹᱣᱟ᱾ ᱡᱩᱫᱤ ᱱᱟᱥᱮᱱᱟᱜ ᱵᱷᱤᱰᱤᱭᱳ ᱵᱟᱹᱲᱛᱤ ᱛᱟᱦᱮᱱᱟ, ᱴᱚᱨᱪ ᱠᱟᱛᱮ ᱨᱮᱦᱚᱸ ᱚᱱᱟ ᱵᱷᱤᱰᱤᱭᱳ ᱫᱚᱧ ᱵᱮᱱᱟᱣ ᱯᱩᱨᱟᱹᱣᱟ᱾ ᱚᱱᱟ ᱠᱷᱟᱹᱛᱤᱨ ᱴᱚᱨᱪ ᱫᱚᱧ ᱥᱟᱵ ᱠᱟᱜᱼᱟ ᱮᱢᱟᱨᱡᱮᱱᱥᱤ ᱵᱟᱠᱷᱨᱟ᱾ ᱢᱮᱱᱫᱚ ᱱᱚᱣᱟ ᱫᱚ ᱤᱧᱟᱹᱜ ᱴᱮᱱᱥᱚᱱ ᱠᱟᱱᱟ᱾ ᱟᱨ ᱛᱮᱦᱮᱧᱟᱜ ᱵᱷᱤᱰᱤᱭᱳ, ᱡᱟᱦᱟᱸ ᱵᱷᱤᱰᱤᱭᱳ ᱠᱷᱟᱹᱛᱤᱨ ᱟᱯᱮ ᱦᱟᱸᱜ ᱯᱮ ᱧᱮᱞᱤᱧ ᱠᱟᱱᱟ, ᱡᱟᱦᱟᱸ ᱵᱷᱤᱰᱤᱭᱳ ᱦᱟᱸᱜ ᱛᱮᱦᱮᱧ ᱤᱧ ᱵᱮᱱᱟᱣᱮᱫᱼᱟ, ᱚᱱᱟ ᱵᱷᱤᱰᱤᱭᱳ ᱨᱮᱱᱟᱜ ᱴᱟᱭᱴᱮᱞ ᱯᱮ ᱧᱮᱞ ᱠᱟᱜ ᱜᱮᱭᱟ᱾ ᱚᱱᱟ ᱵᱷᱤᱰᱤᱭᱳ ᱨᱮᱱᱟᱜ ᱴᱟᱭᱴᱮᱞ ᱫᱚ ᱦᱩᱭᱩᱜ ᱠᱟᱱᱟ ᱴᱮᱱᱥᱚᱱ᱾ ᱤᱭᱩᱴᱩᱵᱽ ᱡᱟᱦᱟᱸ ᱛᱤᱱᱟᱹᱜ ᱦᱚᱲᱟᱜ ᱢᱮᱱᱟᱜᱼᱟ, ᱩᱱᱠᱩ ᱤᱭᱩᱴᱩᱵᱟᱨ ᱠᱚᱣᱟᱜ ᱴᱮᱱᱥᱚᱱ ᱛᱤᱱᱟᱹᱜᱼᱟ, ᱚᱱᱟ ᱠᱟᱛᱷᱟ ᱛᱮᱦᱮᱧ ᱫᱚ ᱱᱚᱣᱟ ᱵᱷᱤᱰᱤᱭᱳ ᱨᱤᱧ ᱞᱟᱹᱭ ᱥᱚᱫᱚᱨ ᱟᱯᱮᱭᱟ᱾ ᱯᱩᱭᱞᱩ ᱠᱷᱚᱱᱤᱧ ᱞᱟᱹᱭᱮᱜᱼᱟ, ᱟᱸᱡᱚᱢ ᱛᱟᱵᱚᱱ ᱯᱮ᱾ ᱤᱭᱩᱴᱩᱵᱽ ᱡᱟᱦᱟᱸ ᱛᱤᱱᱟᱹᱜ ᱠᱚ ᱵᱮᱱᱟᱣ ᱟᱠᱟᱫ ᱫᱚ ᱪᱮᱱᱮᱞ, ᱡᱟᱦᱟᱸ ᱛᱤᱱᱟᱹᱜ ᱦᱚᱲ ᱤᱭᱩᱴᱩᱵᱟᱨ ᱡᱟᱦᱟᱸᱭ ᱠᱚ ᱢᱮᱛᱟ ᱠᱚ ᱠᱟᱱᱟ, ᱩᱱᱠᱩᱣᱟᱜ ᱴᱮᱱᱥᱚᱱ A to Z ᱤᱧ ᱞᱟᱹᱭ ᱟᱯᱮ ᱠᱟᱱ ᱛᱟᱵᱚᱱᱟ, ᱟᱸᱡᱚᱢ ᱛᱟᱵᱚᱱ ᱯᱮ᱾ ᱯᱩᱭᱞᱩ ᱴᱮᱱᱥᱚᱱ, ᱯᱩᱭᱞᱩ ᱴᱮᱱᱥᱚᱱ ᱦᱩᱭᱩᱜ ᱠᱟᱱᱟ, ᱡᱚᱠᱷᱚᱱ ᱦᱟᱸᱜ ᱢᱤᱫ ᱦᱚᱲ ᱤᱭᱩᱴᱩᱵᱽ ᱪᱮᱱᱮᱞ ᱮ ᱵᱮᱱᱟᱣ ᱠᱮᱜᱼᱟᱭ, ᱵᱮᱱᱟᱣᱟᱭ, ᱵᱮᱱᱟᱣ ᱠᱮᱜᱼᱟᱭ, ᱯᱚᱞᱤᱥᱤ ᱦᱚᱸ ᱵᱟᱭ ᱵᱟᱲᱟᱭᱟ᱾ ᱟᱹᱰᱤᱜᱟᱱ ᱦᱚᱲ ᱫᱚ ᱵᱟᱝ ᱵᱟᱲᱟᱭ ᱠᱟᱛᱮᱫ ᱠᱚ ᱦᱤᱡᱩᱜ ᱠᱟᱱᱟ ᱤᱭᱩᱴᱩᱵᱽ ᱛᱮ, ᱟᱹᱰᱤᱜᱟᱱ ᱦᱚᱲ ᱫᱚ ᱵᱟᱲᱟᱭ ᱠᱟᱛᱮᱫ ᱠᱚ ᱦᱤᱡᱩᱜ ᱠᱟᱱᱟ ᱤᱭᱩᱴᱩᱵᱽ ᱛᱮ᱾ ᱟᱪᱪᱷᱟ, ᱵᱟᱲᱟᱭ ᱦᱚᱲᱟᱜ ᱴᱮᱱᱥᱚᱱ, ᱵᱟᱝ ᱵᱟᱲᱟᱭ ᱦᱚᱲᱟᱜ ᱴᱮᱱᱥᱚᱱ, ᱵᱟᱱᱟ ᱦᱚᱲᱟᱜ ᱤᱧ ᱞᱟᱹᱭᱟ᱾ ᱵᱟᱝ ᱵᱟᱲᱟᱭ ᱦᱚᱲᱟᱜ ᱴᱮᱱᱥᱚᱱ ᱦᱩᱭᱩᱜ ᱠᱟᱱᱟ, ᱪᱮᱫ ᱦᱚᱸ ᱵᱟᱭ ᱵᱟᱲᱟᱭᱟ, ᱪᱤᱠᱟᱹᱛᱤᱧ ᱵᱟᱲᱟᱭᱟ, ᱭᱟ ᱱᱤᱭᱟᱹ ᱯᱚᱨᱮ ᱪᱮᱫ ᱦᱩᱭᱩᱜᱼᱟ, ᱚᱠᱚᱭ ᱞᱟᱹᱭᱟᱹᱧᱟ, ᱚᱱᱟ ᱤᱫᱤ ᱠᱟᱛᱮᱫ ᱩᱱᱤ ᱵᱮᱲᱮ ᱴᱮᱱᱥᱚᱱ᱾ ᱦᱟᱹᱱᱤ ᱱᱟᱹᱭᱮ ᱠᱩᱞᱤ ᱵᱟᱲᱟ ᱠᱮᱭᱟ, ᱭᱟ ᱱᱤᱭᱟᱹ ᱯᱚᱨᱮ ᱪᱮᱫ ᱦᱩᱭᱩᱜᱼᱟ ᱞᱟᱹᱭᱟᱹᱧ ᱢᱮ᱾ ᱟᱪᱪᱷᱟ, ᱩᱱᱤ ᱵᱩᱡᱷᱟᱹᱣ ᱠᱮᱜᱼᱟᱭ ᱡᱮ 1000 ᱥᱟᱵᱥᱠᱨᱟᱭᱵᱟᱨ, 4000 ᱣᱟᱪ ᱟᱣᱟᱨ ᱫᱚᱨᱠᱟᱨ᱾ ᱚᱱᱟ ᱯᱚᱨᱮ ᱴᱮᱱᱥᱚᱱ, ᱭᱟ ᱪᱤᱠᱟᱹᱛᱤᱧ ᱤᱱᱟᱹᱜ ᱤᱧ ᱯᱩᱨᱟᱹᱣᱟ? ᱡᱩᱫᱤ 900 ᱥᱟᱵᱥᱠᱨᱟᱭᱵᱟᱨ ᱠᱚ ᱥᱮᱴᱮᱨ ᱟᱠᱟᱱᱟ ᱟᱨ 100 ᱞᱳᱠ ᱥᱟᱵᱥᱠᱨᱟᱭᱵᱟᱨ ᱵᱟᱠᱚ ᱥᱮᱴᱮᱨ ᱟᱠᱟᱱᱟ, ᱛᱚ ᱚᱸᱰᱮ ᱩᱱᱤ ᱴᱮᱱᱥᱚᱱᱚᱜ ᱠᱟᱱᱟᱭ, ᱭᱟ ᱟᱨ 100ᱴᱤ ᱥᱟᱵᱥᱠᱨᱟᱭᱤᱵ, ᱮ ᱜᱚᱝᱠᱮ, ᱮ ᱵᱚᱭᱦᱟ, ᱭᱟ ᱠᱟᱹᱴᱤᱡ ᱵᱷᱤᱰᱤᱭᱳ ᱥᱮᱭᱟᱨ ᱛᱟᱞᱟᱝ ᱢᱮ, ᱥᱟᱵᱥᱠᱨᱟᱭᱤᱵ ᱵᱟᱲᱟᱭ ᱛᱟᱵᱚᱱ ᱯᱮ᱾ ᱩᱱᱤ ᱜᱚᱴᱟ ᱥᱮᱭᱟᱨ ᱵᱟᱠᱷᱨᱟ ᱵᱚᱦᱚᱜ ᱠᱚ ᱠᱷᱟᱨᱟᱯ ᱪᱟᱵᱟᱭᱮᱱ ᱛᱟᱭᱟ, ᱩᱞᱤ ᱫᱟᱜ ᱠᱚ ᱡᱚᱨᱚ ᱪᱟᱵᱟᱭᱮᱱ ᱛᱟᱭᱟ, ᱵᱟᱞᱵᱟᱞᱟᱣ ᱫᱟᱜ ᱠᱚ ᱟᱸᱡᱮᱫ ᱪᱟᱵᱟᱭᱮᱱ ᱛᱟᱭᱟ ᱴᱮᱱᱥᱚᱱ ᱛᱮ᱾ ᱛᱚ ᱚᱱᱠᱟ ᱴᱮᱱᱥᱚᱱ ᱩᱱᱤ ᱪᱤᱠᱟᱹᱛᱮ ᱥᱟᱵᱥᱠᱨᱟᱭᱵᱟᱨ ᱮ ᱜᱮᱱ ᱠᱚᱣᱟᱭ? ᱟᱪᱪᱷᱟ, ᱩᱱᱤᱭᱟᱜ ᱫᱚ ᱵᱟᱝ ᱵᱟᱲᱟᱭ ᱵᱟᱞᱟ, ᱚᱠᱚᱭ ᱵᱟᱲᱟᱭᱟ, ᱵᱟᱲᱟᱭ ᱵᱟᱞᱟ ᱥᱟᱵᱥᱠᱨᱟᱭᱵᱟᱨ ᱦᱚᱸᱠᱚ ᱦᱩᱭ ᱟᱠᱟᱱᱟ ᱟᱨ ᱢᱚᱱᱤᱴᱟᱭᱤᱡᱽ ᱫᱚ ᱟᱹᱣᱨᱤ ᱦᱩᱭᱩᱜ ᱛᱟᱭᱟ᱾ ᱩᱱᱤ ᱢᱚᱱᱤᱴᱟᱭᱤᱡᱽ ᱵᱟᱠᱷᱨᱟ ᱴᱮᱱᱥᱚᱱ, ᱪᱤᱠᱟᱹᱛᱮ ᱢᱚᱱᱤᱴᱟᱭᱡᱮᱥᱚᱱ ᱚᱱᱚᱜ ᱛᱤᱧᱟᱹ, ᱛᱟᱨᱯᱚᱨᱮ ᱪᱤᱠᱟᱹᱛᱮ ᱯᱩᱭᱥᱟᱹᱧ ᱤᱱᱠᱚᱢᱟ᱾ ᱛᱚ ᱩᱱᱤᱭᱟᱜ ᱴᱮᱱᱥᱚᱱ ᱚᱱᱟ ᱢᱚᱱᱤᱴᱟᱭᱡᱮᱥᱚᱱ ᱵᱟᱠᱷᱨᱟ᱾ ᱟᱹᱰᱤ ᱜᱟᱱ ᱦᱚᱲ ᱱᱤᱛᱚᱜ ᱴᱟᱠᱟ ᱯᱩᱭᱥᱟᱹ ᱵᱟᱠᱷᱨᱟ ᱠᱚ ᱦᱤᱡᱩᱜ ᱠᱟᱱᱟ ᱤᱭᱩᱴᱩᱵᱽ ᱛᱮ, ᱴᱮᱞᱮᱱᱴ ᱵᱟᱝ ᱛᱟᱦᱮᱱ ᱨᱮᱦᱚᱸ ᱠᱚ ᱥᱮᱴᱮᱨᱚᱜ ᱠᱟᱱᱟ᱾ ᱩᱱᱠᱩᱣᱟᱜ ᱴᱮᱱᱥᱚᱱ ᱦᱩᱭᱩᱜ ᱠᱟᱱᱟ ᱪᱤᱠᱟᱹᱛᱮ ᱯᱩᱭᱥᱟᱹᱧ ᱤᱱᱠᱚᱢᱟ᱾ ᱟᱨ ᱡᱩᱫᱤ ᱡᱟᱦᱟᱸᱭᱟᱜ ᱢᱚᱱᱤᱴᱟᱭᱤᱡᱽ ᱟᱠᱟᱱᱟ ᱚᱞᱨᱮᱰᱤ, ᱩᱱᱤᱭᱟᱜ ᱴᱮᱱᱥᱚᱱ ᱦᱩᱭᱩᱜ ᱠᱟᱱᱟ $100 ᱪᱤᱠᱟᱹᱛᱮ ᱦᱩᱭᱩᱜᱼᱟ, ᱯᱩᱭᱥᱟᱹ ᱪᱤᱠᱟᱹᱛᱮ ᱮᱠᱟᱣᱩᱱᱴ ᱨᱮ ᱥᱮᱴᱮᱨᱟᱹᱧᱟ, ᱚᱱᱟ ᱵᱟᱠᱷᱨᱟ ᱩᱱᱤ ᱴᱮᱱᱥᱚᱱ᱾ ᱟᱪᱪᱷᱟ, $100 ᱪᱤᱠᱟᱹᱛᱮ ᱦᱩᱭᱩᱜᱼᱟ? $100 ᱪᱤᱠᱟᱹᱛᱮ ᱦᱩᱭᱩᱜᱼᱟ? ᱵᱷᱤᱰᱤᱭᱳ ᱟᱯᱞᱳᱰ ᱦᱩᱭᱩᱜᱼᱟ, ᱵᱷᱤᱰᱤᱭᱳ ᱟᱯᱞᱳᱰ ᱵᱟᱠᱷᱨᱟ ᱠᱚᱱᱴᱮᱱᱴ ᱚᱞ ᱦᱩᱭᱩᱜᱼᱟ, ᱠᱚᱱᱴᱮᱱᱴ ᱚᱞ ᱵᱟᱠᱷᱨᱟ ᱥᱠᱨᱤᱯᱴ ᱨᱟᱭᱴᱟᱨ ᱢᱤᱫ ᱦᱚᱲ ᱫᱚᱨᱠᱟᱨ, ᱡᱟᱦᱟᱸᱭ ᱚᱞᱟᱭ᱾ ᱡᱩᱫᱤ ᱟᱡ ᱜᱮᱭ ᱚᱞᱮᱫᱟᱭ, ᱴᱷᱤᱠ ᱜᱮᱭᱟ, ᱚᱞ ᱠᱮᱜᱼᱟᱭ, ᱟᱨᱦᱚᱸ ᱚᱱᱟ ᱠᱚ ᱠᱩᱥᱤᱭᱟᱜᱼᱟ ᱥᱮ ᱵᱟᱝᱟ, ᱚᱱᱟ ᱵᱟᱠᱷᱨᱟ ᱩᱱᱤ ᱴᱮᱱᱥᱚᱱ᱾ ᱟᱨ ᱡᱩᱫᱤ ᱦᱚᱸᱠᱚ ᱠᱩᱥᱤ ᱵᱟᱲᱟᱜ ᱠᱟᱱᱟ, ᱠᱩᱥᱤ ᱵᱟᱲᱟᱜ ᱠᱟᱱᱟ ᱠᱚ, ᱵᱮᱥ ᱜᱮᱠᱚ ᱵᱩᱡᱷᱟᱹᱣᱮᱫᱼᱟ, ᱦᱚᱲ ᱦᱚᱸᱠᱚ ᱧᱮᱞᱮᱫᱼᱟ, ᱛᱚᱵᱮ ᱢᱟ ᱵᱮᱥ ᱠᱟᱛᱷᱟ᱾ ᱱᱚᱣᱟ ᱧᱮᱞ ᱦᱩᱭ ᱯᱚᱨᱮ ᱟᱨ ᱢᱤᱫᱴᱟᱝ ᱮ ᱚᱞᱟᱭ, ᱚᱱᱟ ᱵᱟᱠᱷᱨᱟ ᱩᱱᱤ ᱴᱮᱱᱥᱚᱱ ᱮ ᱛᱟᱦᱮᱱᱟ᱾ ᱛᱚ ᱛᱤᱱᱟᱹᱜ ᱵᱷᱤᱰᱤᱭᱳ ᱟᱲᱟᱜ ᱫᱟᱲᱮᱭᱟᱜᱼᱟ, ᱠᱚᱢᱯᱤᱴᱤᱥᱚᱱ ᱵᱟᱡᱟᱨ ᱱᱤᱛᱚᱜ, ᱦᱟᱹᱱᱤ ᱱᱩᱱᱟᱹᱜ ᱴᱤ ᱵᱷᱤᱰᱤᱭᱳ ᱟᱲᱟᱜ ᱠᱮᱜᱼᱟ, ᱤᱧ ᱫᱚ ᱱᱤᱱᱟᱹᱜ ᱜᱮᱛᱤᱧᱟ ᱵᱷᱤᱰᱤᱭᱳ, ᱦᱟᱯᱮᱧ ᱟᱲᱟᱜ ᱞᱮᱜᱮ, ᱚᱱᱟ ᱵᱟᱠᱷᱨᱟ ᱩᱱᱤ ᱴᱮᱱᱥᱚᱱ᱾ ᱟᱪᱪᱷᱟ, ᱤᱱᱟᱹ ᱛᱟᱭᱚᱢ ᱵᱷᱤᱰᱤᱭᱳ ᱠᱚᱦᱚᱸᱭ ᱟᱲᱟᱜᱮᱜᱼᱟᱭ, ᱯᱩᱭᱥᱟᱹ ᱡᱩᱫᱤ ᱢᱤᱫ ᱵᱟᱨ ᱫᱷᱟᱣ ᱮ ᱧᱟᱢ ᱠᱮᱜᱼᱟᱭ, ᱛᱟᱹᱦᱩ ᱞᱩᱵᱷᱚ, ᱛᱟᱹᱦᱩᱭ ᱴᱮᱱᱥᱚᱱᱚᱜᱼᱟᱭ ᱩᱱᱤ ᱫᱚ, ᱪᱤᱠᱟᱹᱛᱮ ᱟᱨᱦᱚᱸ ᱵᱟᱹᱲᱛᱤ ᱯᱩᱭᱥᱟᱹᱧ ᱧᱟᱢᱟ, ᱚᱱᱟ ᱵᱟᱠᱷᱨᱟ ᱩᱱᱤ ᱴᱮᱱᱥᱚᱱ᱾ ᱟᱪᱪᱷᱟ, ᱡᱩᱫᱤ ᱟᱞᱮ ᱞᱮᱠᱟ ᱠᱚᱢᱮᱰᱤ ᱵᱷᱤᱰᱤᱭᱳ ᱠᱚᱭ ᱠᱚᱨᱟᱣᱮᱫᱼᱟᱭ ᱢᱤᱫ ᱦᱚᱲ, ᱠᱚᱲᱟ ᱠᱚ ᱵᱮᱱᱟᱣ ᱢᱮ, ᱠᱚᱲᱟ ᱠᱚ ᱢᱮᱥᱟ ᱠᱟᱛᱮᱫ ᱵᱮᱱᱟᱣ ᱢᱮ, ᱯᱩᱱ ᱢᱚᱬᱮ ᱦᱚᱲ ᱢᱮᱥᱟ ᱠᱟᱛᱮᱫ ᱵᱮᱱᱟᱣ ᱢᱮ, ᱪᱤᱞᱤ ᱦᱚᱸ ᱵᱟᱠᱚ ᱧᱮᱞᱟ, ᱚᱠᱚᱭ ᱦᱚᱸ ᱵᱟᱠᱚ ᱧᱮᱞᱟ᱾ 10 ᱞᱳᱠ, 20 ᱞᱳᱠ, 100 ᱜᱟᱱ ᱠᱚ ᱧᱮᱞᱟ, 100 ᱠᱷᱚᱡ ᱪᱮᱛᱟᱱ ᱦᱚᱲ ᱵᱟᱠᱚ ᱧᱮᱞᱟ, ᱵᱟᱠᱚ ᱠᱩᱥᱤᱭᱟᱜᱼᱟ᱾ ᱠᱚᱢᱮᱱᱴ ᱟᱠᱚ, ᱟᱫᱚ ᱠᱩᱲᱤ ᱢᱮᱥᱟ ᱠᱚᱯᱮ, ᱦᱤᱨᱳᱭᱤᱱ ᱟᱹᱜᱩ ᱠᱚᱯᱮ, ᱦᱟᱹᱱᱠᱩ ᱦᱚᱪᱚ ᱠᱚᱯᱮ, ᱱᱟᱝᱠᱟ ᱠᱚᱯᱮ, ᱱᱚᱜᱼᱚ ᱱᱚᱝᱠᱟ ᱠᱟᱛᱷᱟ᱾ ᱟᱯᱮ ᱡᱩᱫᱤ ᱦᱤᱨᱳᱭᱤᱱ ᱵᱟᱯᱮ ᱢᱮᱥᱟ ᱠᱚᱣᱟ, ᱦᱚᱲ ᱵᱟᱠᱚ ᱧᱮᱞᱟ᱾ ᱛᱚ ᱱᱤᱛᱟᱜ ᱡᱟᱢᱟᱱᱟ ᱨᱮ ᱠᱚᱢᱮᱰᱤ ᱪᱮᱱᱮᱞ ᱠᱚ ᱵᱟᱠᱷᱨᱟ ᱟᱨ ᱵᱟᱝ ᱯᱷᱤᱞᱢ ᱪᱮᱱᱮᱞ ᱠᱚ ᱵᱟᱠᱷᱨᱟ, ᱟᱞᱵᱟᱢ ᱠᱚ ᱵᱟᱠᱷᱨᱟ ᱦᱤᱨᱳ ᱦᱤᱨᱳᱭᱤᱱ ᱫᱚᱨᱠᱟᱨ᱾ ᱦᱤᱨᱳᱭᱤᱱ ᱫᱚ ᱱᱤᱦᱟᱹᱛᱤ ᱢᱟᱥᱴ᱾ ᱦᱤᱨᱳᱭᱤᱱ ᱫᱚᱨᱠᱟᱨ᱾ ᱦᱤᱨᱳᱭᱤᱱ ᱟᱹᱜᱩ ᱵᱟᱠᱷᱨᱟ ᱵᱚᱲᱟᱭ ᱴᱮᱱᱥᱚᱱ᱾ ᱦᱤᱨᱳᱭᱤᱱ ᱧᱟᱢᱮᱭᱟᱢ ᱚᱠᱟᱨᱮ? ᱡᱩᱫᱤᱢ ᱧᱟᱢ ᱠᱮᱫᱮᱭᱟ, 2000 ᱮᱢ ᱦᱟᱛᱟᱣᱟ, 2000 ᱛᱮ ᱵᱟᱭ ᱦᱩᱭᱩᱜᱼᱟ, 3000, 3000 ᱛᱮ ᱵᱟᱭ ᱦᱩᱭᱩᱜᱼᱟ, 5000 ᱮ ᱞᱟᱹᱭᱟ, 10,000 ᱮ ᱞᱟᱹᱭᱟ, ᱛᱤᱱᱟᱹᱜ ᱪᱚᱝ ᱮ ᱞᱟᱹᱭᱟ᱾ ᱩᱱᱤ ᱴᱮᱱᱥᱚᱱ᱾ ᱡᱩᱫᱤ ᱦᱤᱨᱳᱭᱤᱱ ᱮᱢ ᱧᱟᱢ ᱠᱮᱫᱮᱭᱟ, ᱩᱱᱤ ᱟᱹᱜᱩ ᱵᱟᱠᱷᱨᱟ ᱦᱚᱸ ᱵᱮᱲᱮ ᱴᱮᱱᱥᱚᱱ᱾ ᱥᱮᱯᱴᱤ ᱛᱮᱢ ᱟᱹᱜᱩᱭᱟ, ᱥᱮᱯᱴᱤ ᱛᱮᱢ ᱵᱷᱮᱡᱟᱭᱟ, ᱯᱩᱨᱟᱹ ᱥᱮᱯᱷᱞᱤ᱾ ᱚᱱᱟ ᱵᱟᱠᱷᱨᱟ ᱟᱹᱰᱤ ᱴᱮᱱᱥᱚᱱ, ᱩᱱᱤᱭᱟᱜ ᱫᱟᱭᱤᱛᱛᱚ ᱦᱟᱛᱟᱣ ᱵᱟᱠᱷᱨᱟ ᱟᱹᱰᱤ ᱜᱟᱱ ᱴᱮᱱᱥᱚᱱ᱾ ᱟᱪᱪᱷᱟ, ᱚᱱᱟ ᱪᱟᱵᱟᱭᱮᱱᱟ ᱦᱤᱨᱳᱭᱤᱱ ᱥᱮᱫ, ᱥᱩᱴᱤᱝ ᱵᱟᱞᱟ ᱥᱮᱫ᱾ ᱟᱪᱪᱷᱟ, ᱟᱞᱵᱚᱢ ᱡᱟᱦᱟᱸᱭ ᱠᱚᱨᱟᱣᱮᱫᱼᱟᱭ, ᱩᱱᱤᱭᱟᱜ ᱴᱮᱱᱥᱚᱱ, ᱡᱟᱦᱟᱸᱭ ᱦᱟᱸᱜ ᱟᱞᱵᱚᱢ ᱯᱨᱚᱰᱭᱩᱥᱚᱨ, ᱪᱮᱱᱮᱞ ᱵᱟᱞᱟ, ᱦᱤᱨᱳᱭᱤᱱ ᱟᱹᱜᱩᱭ ᱢᱮ, ᱦᱤᱨᱳ ᱟᱹᱜᱩᱭ ᱢᱮ, ᱠᱮᱢᱮᱨᱟᱢᱮᱱ ᱟᱹᱜᱩᱭ ᱢᱮ, ᱮᱰᱤᱴᱤᱝ ᱵᱟᱞᱟ ᱥᱟᱵᱮ ᱢᱮ, ᱦᱟᱹᱱᱤ ᱱᱟᱹᱭ ᱦᱚᱦᱚ ᱠᱚᱢ, ᱩᱱᱠᱩᱣᱟᱜ ᱡᱚᱢᱟᱜ ᱧᱩᱣᱟᱜ ᱵᱩᱡᱷᱟᱹᱣ ᱢᱮ, ᱤᱱᱟᱹ ᱯᱚᱨᱮ ᱵᱷᱤᱰᱤᱭᱳ ᱵᱮᱱᱟᱣ ᱢᱮ, ᱟᱯᱞᱳᱰ ᱢᱮ᱾ ᱡᱩᱫᱤ ᱢᱤᱞᱤᱭᱚᱱ ᱢᱤᱞᱤᱭᱚᱱ ᱵᱟᱝ ᱵᱷᱤᱭᱩᱡᱚᱜᱼᱟ, ᱯᱩᱨᱟᱹᱢ ᱞᱚᱥ ᱮᱱᱟ᱾ ᱚᱱᱟ ᱵᱟᱠᱷᱨᱟ ᱩᱱᱤ ᱴᱮᱱᱥᱚᱱ, ᱵᱚᱲᱚ ᱢᱩᱥᱠᱤᱞ, ᱴᱮᱱᱥᱚᱱ ᱪᱮᱛᱟᱱ ᱴᱮᱱᱥᱚᱱ᱾ ᱪᱮᱫ ᱮ ᱪᱤᱠᱟᱹᱭᱟ ᱩᱱᱤ ᱦᱚᱲ ᱫᱚ? ᱞᱟᱥᱴ ᱨᱮ ᱥᱩᱭᱥᱟᱭᱤᱰ ᱟᱭ ᱥᱮ ᱪᱮᱫ? ᱢᱮᱱᱠᱷᱟᱱ ᱟᱞᱚᱯᱮ ᱥᱩᱭᱥᱟᱭᱤᱰ ᱛᱟᱵᱚᱱᱟ, ᱡᱟᱦᱟᱸ ᱛᱤᱱᱟᱹᱜ ᱜᱮᱯᱮ ᱴᱮᱱᱥᱚᱱᱚᱜᱼᱟ, ᱥᱩᱭᱥᱟᱭᱤᱰ ᱫᱚ ᱟᱞᱚᱯᱮ ᱥᱩᱭᱥᱟᱭᱤᱰᱟ᱾ ᱱᱚᱝᱠᱟᱱ ᱵᱷᱤᱰᱤᱭᱳ ᱫᱚ ᱢᱟᱲᱟᱝ ᱠᱚᱨᱮ ᱦᱚᱸᱧ ᱟᱲᱟᱜ ᱠᱟᱜᱼᱟ, ᱱᱚᱣᱟ ᱨᱮᱦᱚᱸᱧ ᱞᱟᱹᱭᱮᱜᱼᱟ, ᱟᱞᱚᱯᱮ ᱥᱩᱭᱥᱟᱭᱤᱰ ᱛᱟᱵᱚᱱᱟ᱾ ᱟᱪᱪᱷᱟ, ᱩᱱᱤᱭᱟᱜ ᱚᱱᱟ ᱴᱮᱱᱥᱚᱱ᱾ ᱟᱨ ᱚᱠᱚᱭ ᱱᱟᱣᱟ ᱱᱟᱣᱟ ᱪᱮᱱᱮᱞ ᱠᱟᱛᱷᱟᱧ ᱞᱟᱹᱭᱮᱫ ᱛᱟᱦᱮᱸᱫ ᱫᱚ, ᱩᱱᱤ ᱚᱠᱟᱨᱮ ᱥᱟᱵᱥᱠᱨᱟᱭᱵᱟᱨ ᱜᱮᱱ ᱵᱟᱲᱟ ᱠᱟᱛᱮ ᱢᱚᱱᱤᱴᱟᱭᱡᱮᱥᱚᱱ ᱚᱱ ᱵᱟᱠᱷᱨᱟ ᱩᱱᱤᱭᱟᱜ ᱴᱮᱱᱥᱚᱱ, ᱤᱱᱟᱹ ᱯᱚᱨᱮ ᱯᱤᱱ ᱦᱤᱡᱩᱜᱼᱟ ᱪᱤᱠᱟᱹᱛᱮ, ᱚᱱᱟ ᱵᱟᱠᱷᱨᱟ ᱴᱮᱱᱥᱚᱱ, ᱤᱱᱟᱹ ᱯᱚᱨᱮ ᱵᱷᱮᱨᱤᱯᱷᱤᱠᱮᱥᱚᱱ ᱪᱤᱠᱟᱹᱛᱮ, ᱚᱱᱟ ᱵᱟᱠᱷᱨᱟ ᱴᱮᱱᱥᱚᱱ᱾ ᱡᱩᱫᱤ ᱚᱞ ᱯᱟᱲᱦᱟᱣ ᱠᱚᱢ ᱜᱮᱛᱟᱭᱟ, ᱛᱚᱵᱮ ᱢᱟ ᱢᱮᱞ ᱦᱚᱸ ᱵᱟᱭ ᱵᱩᱡᱷᱟᱹᱣ ᱫᱟᱲᱮᱭᱟᱜᱼᱟ᱾ ᱢᱮᱞ ᱡᱩᱫᱤ ᱢᱤᱫᱴᱮᱱ ᱤᱭᱩᱴᱩᱵᱽ ᱯᱟᱦᱴᱟ ᱠᱷᱚᱱ ᱥᱮᱴᱮᱨ ᱠᱟᱱᱟ, ᱚᱱᱟ ᱟᱨᱦᱚᱸ ᱦᱟᱹᱱᱤ ᱱᱟᱹᱭ ᱫᱮᱠᱷᱟᱣ ᱠᱚᱣᱟᱭ ᱮᱴᱟᱜ ᱤᱭᱩᱴᱩᱵᱟᱨ, ᱱᱚᱣᱟ ᱵᱩᱡᱷᱟᱹᱣᱟᱹᱧ ᱯᱮ ᱪᱮᱫ ᱚᱞ ᱠᱟᱱᱟ, ᱚᱱᱟ ᱵᱟᱠᱷᱨᱟ ᱴᱮᱱᱥᱚᱱ᱾ ᱵᱮᱝᱠ ᱨᱮ ᱡᱩᱫᱤ ᱚᱱᱟ ᱤᱭᱟᱹ ᱠᱳᱰ ᱠᱚ, ᱥᱩᱭᱤᱯᱷᱴ ᱠᱳᱰ ᱠᱚ ᱵᱟᱭ ᱮᱢ ᱠᱟᱜᱼᱟᱭ, IFSC code ᱠᱚ ᱵᱟᱭ ᱮᱢ ᱠᱟᱜᱼᱟᱭ, ᱚᱠᱟᱨᱮ ᱧᱟᱢᱚᱜᱼᱟ, ᱪᱮᱫ ᱵᱮᱝᱠ ᱨᱮᱱᱟᱜ ᱮᱠᱟᱣᱩᱱᱴ ᱱᱚᱢᱵᱚᱨᱤᱧ ᱮᱢᱚᱜᱼᱟ, ᱯᱩᱭᱥᱟᱹ ᱦᱤᱡᱩᱜᱼᱟ ᱥᱮ ᱵᱟᱝ ᱦᱤᱡᱩᱜᱼᱟ, ᱜᱮᱨᱮᱱᱴᱤ ᱥᱮ ᱵᱟᱹᱱᱩᱜᱼᱟ ᱜᱮᱨᱮᱱᱴᱤ, ᱚᱱᱟ ᱵᱟᱠᱷᱨᱟ ᱩᱱᱤ ᱴᱮᱱᱥᱚᱱ᱾ ᱛᱚ ᱱᱚᱝᱠᱟ ᱠᱟᱛᱷᱟ, ᱢᱟᱱᱮ ᱤᱭᱩᱴᱩᱵᱟᱨ ᱠᱚᱣᱟᱜ ᱫᱚ ᱱᱤᱛᱟᱜ ᱡᱟᱢᱟᱱᱟ ᱨᱮ, ᱢᱟᱱᱮ ᱱᱤᱛᱟᱜ ᱰᱮᱴ ᱨᱮ ᱟᱹᱰᱤ ᱜᱟᱱ ᱴᱮᱱᱥᱚᱱ, ᱴᱮᱱᱥᱚᱱ ᱪᱮᱛᱟᱱ ᱴᱮᱱᱥᱚᱱ᱾ ᱟᱨᱦᱚᱸ ᱡᱩᱫᱤ ᱵᱷᱤᱰᱤᱭᱳ ᱵᱮᱱᱟᱣ ᱠᱟᱛᱮ ᱡᱩᱫᱤ ᱟᱲᱟᱜ ᱦᱩᱭᱮᱱ ᱜᱮᱭᱟ, ᱠᱚᱢᱮᱱᱴ ᱦᱚᱲ ᱢᱟᱠᱚ ᱠᱚᱢᱮᱱᱴ ᱮᱜᱼᱟ, ᱴᱷᱤᱠ ᱜᱮᱭᱟ, ᱵᱩᱜᱤ ᱵᱟᱹᱲᱤᱡ, ᱠᱷᱟᱨᱟᱯ ᱦᱚᱸᱠᱚ ᱠᱚᱢᱮᱱᱴ ᱜᱮᱭᱟ, ᱵᱮᱥ ᱦᱚᱸᱠᱚ ᱠᱚᱢᱮᱱᱴ ᱜᱮᱭᱟ᱾ ᱢᱮᱱᱠᱷᱟᱱ ᱡᱩᱫᱤ ᱚᱱᱟ ᱵᱷᱤᱰᱤᱭᱳ ᱟᱨᱦᱚᱸ ᱨᱳᱥᱴᱤᱝ ᱵᱟᱞᱟ ᱠᱚ ᱤᱫᱤ ᱠᱮᱜᱼᱟ, ᱨᱳᱥᱴᱤᱝ ᱵᱟᱞᱟ ᱡᱩᱫᱤ ᱟᱨᱦᱚᱸ ᱨᱳᱥᱴᱤᱝ ᱜᱚᱫ ᱠᱟᱜᱼᱟᱭ, ᱚᱱᱟ ᱵᱟᱠᱷᱨᱟ ᱟᱨᱦᱚᱸ ᱴᱮᱱᱥᱚᱱ᱾ ᱦᱟᱱᱮ ᱵᱷᱤᱰᱤᱭᱳ ᱩᱱᱟᱹᱜ ᱫᱟᱢ ᱛᱮᱢ ᱵᱮᱱᱟᱣ ᱜᱚᱫ ᱠᱟᱜᱼᱟ, ᱩᱱᱟᱹᱜ ᱴᱟᱠᱟ ᱛᱮ ᱠᱷᱚᱨᱪᱚ ᱠᱟᱛᱮ, ᱩᱱᱟᱹᱜ ᱤᱱᱵᱷᱮᱥᱴ ᱠᱟᱛᱮ ᱮᱢ ᱵᱮᱱᱟᱣᱟ, ᱦᱤᱨᱳᱭᱤᱱ ᱠᱚ ᱟᱹᱜᱩ ᱠᱟᱛᱮ, ᱚᱱᱟᱭ ᱨᱳᱥᱴᱤᱝ ᱜᱚᱫ ᱠᱟᱜ ᱛᱟᱢᱟᱭ, ᱚᱰᱤᱭᱮᱱᱥ ᱠᱚ ᱰᱟᱭᱵᱷᱟᱨᱴ ᱪᱟᱵᱟᱜᱼᱟ ᱦᱟᱱᱛᱮ ᱱᱟᱛᱮ, ᱚᱱᱟ ᱵᱟᱠᱷᱨᱟ ᱡᱟᱹᱥᱛᱤ ᱴᱮᱱᱥᱚᱱ᱾ ᱪᱤᱠᱟᱹᱛᱮ ᱨᱳᱥᱴᱤᱝ ᱵᱟᱞᱟᱢ ᱡᱚᱵᱫᱚᱭᱟᱢ, ᱪᱤᱠᱟᱹᱭᱟ, ᱩᱱᱤ ᱵᱟᱠᱷᱨᱟᱢ ᱨᱚᱯᱚᱲᱟ, ᱫᱟᱞ ᱛᱚᱞ ᱠᱷᱟᱹᱯᱟᱹᱨᱤᱜ ᱟᱢ, ᱦᱟᱹᱱᱤ ᱱᱟᱹᱭ ᱱᱷᱟᱝᱠᱟ ᱢᱤᱭᱟᱹᱧ ᱦᱟᱝᱠᱟ ᱢᱤᱭᱟᱹᱧ, ᱟᱹᱵᱤᱱ ᱵᱷᱤᱛᱤᱨ ᱨᱮ ᱜᱚᱱᱰᱚᱜᱳᱞ, ᱚᱱᱟ ᱵᱟᱠᱷᱨᱟ ᱴᱮᱱᱥᱚᱱ᱾ ᱢᱟᱱᱮ ᱴᱮᱱᱥᱚᱱ ᱪᱮᱛᱟᱱ ᱴᱮᱱᱥᱚᱱ᱾ ᱤᱭᱩᱴᱩᱵᱽ ᱠᱷᱚᱱ ᱱᱤᱛᱟᱜ ᱰᱮᱴ ᱨᱮ ᱯᱩᱭᱥᱟᱹ ᱠᱟᱢᱟᱣ ᱫᱚ ᱥᱚᱦᱚᱡ ᱠᱟᱛᱷᱟ ᱫᱚ ᱵᱟᱝᱟ᱾ ᱟᱹᱰᱤᱜᱟᱱ ᱴᱮᱱᱥᱚᱱ ᱚᱠᱚᱭ ᱥᱟᱢᱵᱲᱟᱣ ᱫᱟᱲᱮᱭᱟᱜᱼᱟᱭ, ᱤᱱᱟᱹ ᱛᱟᱭᱚᱢ ᱩᱱᱤ ᱫᱚ ᱯᱩᱭᱥᱟᱹ ᱫᱚᱭ ᱠᱚᱢᱟᱣᱟᱭ᱾ ᱚᱱᱟᱛᱮ ᱥᱟᱱᱟᱢ ᱠᱚ ᱞᱟᱹᱭ ᱫᱚᱦᱚ ᱦᱩᱭᱩᱜ ᱠᱟᱱᱟ, ᱡᱟᱦᱟᱸ ᱛᱤᱱᱟᱹᱜ ᱦᱚᱲ ᱜᱮ ᱤᱭᱩᱴᱩᱵᱽ ᱵᱚᱱ ᱧᱮᱞᱮᱜᱼᱟ ᱱᱤᱛᱚᱜ, ᱛᱚ ᱟᱞᱮᱭᱟᱜ ᱴᱮᱱᱥᱚᱱ ᱠᱟᱛᱷᱟ ᱢᱟᱧ ᱞᱟᱹᱭ ᱥᱚᱫᱚᱨ ᱠᱮᱜᱼᱟ, ᱤᱭᱩᱴᱩᱵᱟᱨ ᱠᱚᱣᱟᱜ ᱴᱮᱱᱥᱚᱱ ᱠᱟᱛᱷᱟᱧ ᱞᱟᱹᱭ ᱥᱚᱫᱚᱨ ᱠᱮᱜᱼᱟ᱾ ᱛᱚ ᱡᱩᱫᱤ ᱱᱟᱥᱮᱱᱟᱜ ᱵᱚᱱ ᱥᱟᱵᱥᱠᱨᱟᱭᱤᱵ ᱜᱚᱫ ᱠᱟᱜᱼᱟ ᱚᱱᱟ ᱠᱚ ᱪᱮᱱᱮᱞ, ᱡᱟᱦᱟᱸ ᱠᱚ ᱵᱮᱥ ᱵᱮᱥ ᱵᱷᱤᱰᱤᱭᱳ ᱠᱚ ᱵᱮᱱᱟᱣᱮᱜᱼᱟ, ᱛᱚᱵᱮ ᱫᱚ ᱟᱹᱰᱤ ᱵᱮᱥ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱟᱯᱮ ᱨᱟᱹᱥᱠᱟᱹ ᱦᱚᱪᱚ ᱵᱟᱠᱷᱨᱟ ᱟᱨᱦᱚᱸ ᱵᱷᱤᱰᱤᱭᱳ ᱞᱮ ᱵᱮᱱᱟᱣᱟ᱾ ᱟᱨ ᱡᱩᱫᱤ ᱟᱯᱮ ᱵᱟᱯᱮ ᱥᱟᱵᱥᱠᱨᱟᱭᱤᱵᱟ ᱟᱞᱮᱭᱟᱜ ᱪᱮᱱᱮᱞ, ᱵᱟᱯᱮ ᱞᱟᱭᱤᱠᱟ ᱵᱷᱤᱰᱤᱭᱳ, ᱵᱟᱯᱮ ᱥᱮᱭᱟᱨᱟ, ᱛᱚᱵᱮ ᱫᱚ ᱟᱞᱮᱭᱟᱜ ᱫᱤᱞ ᱫᱟᱲᱮ ᱠᱚᱢᱚᱜ ᱛᱟᱞᱮᱭᱟ᱾ ᱛᱚ ᱤᱧᱟᱹᱜ ᱵᱷᱤᱰᱤᱭᱳ ᱠᱟᱛᱷᱟᱧ ᱞᱟᱹᱭᱟ, ᱱᱤᱛᱚᱜ ᱫᱷᱟᱹᱵᱤᱡ ᱛᱮ 85% ᱦᱚᱲ ᱱᱤᱛᱚᱜ ᱫᱷᱟᱹᱵᱤᱡ ᱛᱮ ᱵᱟᱠᱚ ᱥᱟᱵᱥᱠᱨᱟᱭᱤᱵ ᱠᱟᱜᱼᱟ᱾ ᱧᱮᱞ ᱫᱚᱠᱚ ᱧᱮᱞᱮᱜᱼᱟ, ᱵᱟᱠᱚ ᱥᱟᱵᱥᱠᱨᱟᱭᱤᱵ ᱠᱟᱜᱼᱟ᱾ ᱟᱨ ᱥᱩᱫᱷᱩ 15% ᱦᱚᱲ ᱜᱮᱠᱚ ᱥᱟᱵᱥᱠᱨᱟᱭᱤᱵ ᱠᱟᱜᱼᱟ ᱤᱧᱟᱹᱜ ᱪᱮᱱᱮᱞ᱾ ᱛᱚ ᱤᱧᱟᱹᱜ ᱢᱮᱱ ᱫᱚ, ᱡᱟᱦᱟᱸ ᱛᱤᱱᱟᱹᱜ ᱦᱚᱲ ᱵᱚᱱ ᱧᱮᱞᱮᱜᱼᱟ, ᱵᱮᱥ ᱵᱚᱱ ᱵᱩᱡᱷᱟᱹᱣᱮᱫ ᱠᱷᱟᱹᱛᱤᱨ ᱵᱚᱱ ᱧᱮᱞᱮᱜᱼᱟ, ᱚᱱᱟ ᱠᱷᱟᱹᱛᱤᱨ ᱠᱟᱹᱴᱤᱡ ᱵᱚᱱ ᱥᱟᱵᱥᱠᱨᱟᱭᱤᱵ ᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱟᱨ ᱪᱮᱫ ᱤᱧ ᱞᱟᱹᱭᱟ, ᱵᱟᱹᱲᱛᱤ ᱠᱟᱛᱷᱟ, ᱟᱹᱰᱤᱜᱟᱱ ᱴᱮᱱᱥᱚᱱ ᱩᱴᱷᱟᱹᱣ ᱯᱚᱨᱮ ᱱᱚᱣᱟ ᱵᱷᱤᱰᱤᱭᱳ ᱠᱚ ᱵᱮᱱᱟᱣ ᱦᱩᱭᱩᱜ ᱠᱟᱱᱟ᱾ ᱟᱨ ᱡᱩᱫᱤ ᱟᱯᱮ ᱠᱚᱦᱚᱸ ᱱᱟᱥᱮᱱᱟᱜ ᱱᱚᱣᱟ ᱵᱷᱤᱰᱤᱭᱳ ᱠᱚᱯᱮ ᱞᱟᱭᱤᱠᱟ, ᱥᱮᱭᱟᱨᱟ ᱟᱨ ᱥᱟᱵᱥᱠᱨᱟᱭᱤᱵᱟ, ᱛᱚᱵᱮ ᱫᱚ ᱟᱹᱰᱤ ᱨᱟᱹᱥᱠᱟᱹ ᱞᱮ ᱵᱩᱡᱷᱟᱹᱣᱟ᱾ ᱚᱱᱟᱜᱮ ᱞᱟᱹᱭ ᱠᱟᱛᱷᱟ ᱫᱚ, ᱥᱟᱵᱥᱠᱨᱟᱭᱤᱵ ᱵᱚᱴᱚᱱ ᱫᱚ ᱚᱱᱮ ᱡᱟᱦᱟᱸ ᱨᱮ ᱵᱷᱤᱰᱤᱭᱳ ᱪᱟᱹᱞᱩᱜ ᱠᱟᱱᱟ, ᱚᱱᱟ ᱞᱟᱛᱟᱨ ᱨᱮ ᱢᱮᱱᱟᱜ ᱠᱟᱜᱼᱟ, ᱟᱨᱟᱜᱟᱜ ᱛᱮ ᱚᱞ ᱟᱠᱟᱱᱟ᱾ ᱡᱟᱦᱟᱸᱭ ᱠᱚ ᱡᱩᱫᱤ ᱚᱞ ᱯᱟᱲᱦᱟᱣ ᱵᱟᱵᱚᱱ ᱵᱟᱲᱟᱭᱟ, ᱛᱚᱵᱮ ᱫᱚ ᱚᱱᱟ ᱟᱨᱟᱜ ᱵᱚᱴᱚᱱ ᱡᱩᱫᱤ ᱵᱚᱱ ᱴᱚᱪ ᱜᱚᱫ ᱠᱟᱜᱼᱟ, ᱛᱚᱵᱮ ᱫᱚ ᱚᱱᱟ ᱫᱚ ᱦᱮᱸᱫᱮᱜᱼᱟ, ᱢᱮᱱᱫᱚ ᱥᱟᱵᱥᱠᱨᱟᱭᱤᱵ ᱮᱱᱟ᱾ ᱥᱟᱵᱥᱠᱨᱟᱭᱤᱵ ᱵᱟᱠᱷᱨᱟ ᱫᱚ ᱯᱩᱭᱥᱟᱹ ᱠᱚᱫᱚ ᱵᱟᱝ ᱞᱟᱜᱟᱜᱼᱟ᱾ ᱢᱮᱱᱠᱷᱟᱱ ᱟᱵᱚ ᱵᱟᱰᱟᱭ ᱠᱟᱛᱮᱫ ᱚᱠᱚᱭ ᱠᱚᱪᱚᱝ ᱵᱟᱵᱚᱱ ᱥᱟᱵᱥᱠᱨᱟᱭᱤᱵᱟ, ᱚᱠᱚᱭ ᱠᱚᱪᱚᱝ ᱵᱟᱝ ᱵᱟᱰᱟᱭ ᱠᱟᱛᱮᱫ ᱵᱟᱵᱚᱱ ᱥᱟᱵᱥᱠᱨᱟᱭᱤᱵᱟ᱾ ᱛᱚ ᱡᱟᱦᱟᱸ ᱠᱟᱱ ᱜᱮ ᱚᱱᱟ ᱠᱟᱛᱷᱟ ᱫᱚ, ᱛᱚ ᱥᱟᱵᱥᱠᱨᱟᱭᱤᱵ ᱠᱟᱛᱷᱟ ᱢᱟᱧ ᱞᱟᱹᱭ ᱠᱮᱜᱼᱟ᱾ ᱱᱚᱜᱼᱚᱭ ᱱᱚᱝᱠᱟ ᱟᱞᱮ ᱤᱭᱩᱴᱩᱵᱟᱨ ᱠᱚᱣᱟᱜ ᱟᱹᱰᱤᱜᱟᱱ ᱴᱮᱱᱥᱚᱱ ᱵᱷᱤᱛᱤᱨ ᱨᱮ ᱛᱟᱦᱮᱸ ᱛᱩᱞᱩᱡ ᱟᱞᱮ ᱱᱤᱛᱚᱜ ᱵᱷᱤᱰᱤᱭᱳ ᱞᱮ ᱵᱮᱱᱟᱣᱮᱜᱼᱟ ᱟᱯᱮ ᱠᱚ ᱨᱟᱹᱥᱠᱟᱹ ᱦᱚᱪᱚ ᱵᱟᱠᱷᱨᱟ᱾ ᱟᱯᱮ ᱡᱩᱫᱤ ᱵᱟᱯᱮ ᱨᱟᱹᱥᱠᱟᱹᱜ ᱠᱷᱟᱱ ᱟᱞᱮ ᱵᱷᱤᱰᱤᱭᱳ ᱵᱟᱞᱮ ᱵᱮᱱᱟᱣ ᱠᱮᱭᱟ᱾ ᱥᱟᱹᱨᱤ ᱠᱟᱛᱷᱟ, ᱟᱹᱰᱤ ᱨᱚᱠᱚᱢ ᱢᱮᱱᱴᱟᱞᱤᱴᱤ ᱤᱫᱤ ᱠᱟᱛᱮᱫ ᱤᱭᱩᱴᱩᱵᱽ ᱛᱮ ᱟᱹᱰᱤᱜᱟᱱ ᱦᱚᱲ ᱠᱚ ᱦᱮᱡ ᱟᱠᱟᱱᱟ᱾ ᱚᱠᱚᱭ ᱚᱠᱟ ᱞᱮᱠᱟ ᱢᱮᱱᱴᱟᱞᱤᱴᱤ, ᱚᱱᱟ ᱫᱚ ᱟᱯᱟᱱ ᱟᱹᱯᱤᱱ ᱜᱮᱠᱚ ᱵᱟᱰᱟᱭᱟ᱾ ᱛᱚ ᱚᱱᱟ ᱠᱷᱟᱹᱛᱤᱨ ᱡᱩᱫᱤ ᱡᱟᱦᱟᱸᱭᱟᱜ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱫᱚ ᱴᱷᱤᱠ ᱜᱮᱭᱟ, ᱟᱨ ᱡᱩᱫᱤ ᱵᱟᱝ ᱵᱚᱱ ᱠᱩᱥᱤᱭᱟᱜ ᱠᱟᱱ ᱠᱷᱟᱱ ᱫᱚ ᱚᱱᱟ ᱦᱚᱸ ᱴᱷᱤᱠ ᱜᱮᱭᱟ, ᱚᱱᱟ ᱵᱷᱤᱰᱤᱭᱳ ᱫᱚ ᱵᱟᱵᱚᱱ ᱧᱮᱞᱟ, ᱟᱨ ᱚᱠᱟ ᱵᱚᱱ ᱠᱩᱥᱤᱭᱟᱜ ᱠᱟᱱᱟ ᱚᱱᱟ ᱫᱚᱵᱚᱱ ᱧᱮᱞ ᱢᱟ᱾ ᱢᱟ ᱮᱱᱠᱷᱟᱱ ᱵᱚᱭᱦᱟ ᱢᱤᱥᱤ ᱠᱚ, ᱵᱟᱹᱲᱛᱤ ᱠᱟᱛᱷᱟ ᱵᱟᱹᱧ ᱞᱟᱹᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫ ᱫᱷᱟᱣ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾